ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ ᱡᱮ ᱯᱟᱹᱦᱤᱞ ᱨᱮ ᱡᱮ ᱢᱤᱫᱴᱮᱱ ᱛᱷᱟᱢᱵᱱᱮᱞ ᱯᱮ ᱧᱮᱞ ᱠᱟᱜᱼᱟ, ᱛᱷᱟᱢᱵᱱᱮᱞ ᱧᱮᱞ ᱛᱮᱜᱮ ᱦᱚᱭᱛᱳ ᱯᱮ ᱠᱞᱤᱠ ᱟᱠᱟᱜᱼᱟ᱾ ᱦᱮᱸ ᱜᱟᱛᱮ ᱠᱚ, ᱛᱷᱟᱢᱵᱱᱮᱞ ᱧᱮᱞ ᱛᱮᱜᱮ ᱱᱟᱦᱟᱜ ᱯᱮ ᱠᱞᱤᱠ ᱟᱠᱟᱜᱼᱟ, ᱤᱧ ᱫᱩᱧ ᱵᱟᱲᱟᱭ ᱜᱮᱭᱟ᱾ ᱛᱚᱵᱮ ᱱᱚᱣᱟ ᱛᱷᱟᱢᱵᱱᱮᱞ ᱨᱮᱱᱟᱜ ᱨᱚᱦᱚᱥᱭᱚ ᱪᱮᱫ ᱠᱟᱱᱟ? ᱟᱨ ᱱᱩᱭ ᱡᱟᱦᱟᱸ ᱯᱩᱞᱤᱥ ᱠᱚᱨᱢᱤ, ᱡᱟᱦᱟᱸ ᱠᱩᱲᱤ ᱜᱤᱫᱽᱨᱟᱹ ᱵᱚᱱ ᱧᱮᱞ ᱠᱮᱫᱮᱭᱟ ᱡᱮ ᱵᱚᱞᱮ ᱥᱟᱨ ᱛᱮᱠᱚ ᱛᱩᱧ ᱟᱠᱟᱫᱮᱭᱟ᱾ ᱦᱮᱸ ᱜᱟᱛᱮ ᱠᱚ, ᱟᱜ ᱥᱟᱨ ᱛᱮᱠᱚ ᱛᱩᱧ ᱟᱠᱟᱫᱮᱭᱟ, ᱡᱟᱦᱟᱸ ᱫᱚ ᱱᱚᱣᱟ ᱡᱟᱭᱜᱟ ᱨᱮ ᱵᱚᱞᱚ ᱟᱠᱟᱱᱟ᱾ ᱛᱤᱱᱟᱹᱜ ᱵᱷᱤᱛᱨᱤ ᱵᱚᱞᱚ ᱟᱠᱟᱱᱟ ᱚᱱᱟ ᱫᱚ ᱵᱟᱝᱤᱧ ᱞᱟᱹᱭ ᱫᱟᱲᱮᱭᱟᱜ ᱠᱟᱱᱟ, ᱢᱮᱱᱠᱷᱟᱱ ᱜᱟᱛᱮ ᱠᱚ, ᱡᱟᱦᱟᱸ ᱞᱮᱠᱟᱧ ᱧᱮᱞ ᱧᱟᱢᱮᱫ ᱠᱟᱱᱟ ᱪᱤᱛᱟᱹᱨ ᱨᱮ, ᱱᱟᱦᱟᱜ ᱚᱱᱟ ᱦᱤᱥᱟᱹᱵ ᱛᱮᱜᱮ ᱤᱧ ᱜᱟᱞᱢᱟᱨᱟᱜ ᱠᱟᱱᱟ ᱥᱮᱧ ᱞᱟᱹᱭ ᱟᱵᱚᱱᱟ ᱡᱮ ᱱᱚᱣᱟ ᱡᱟᱦᱟᱸ ᱜᱷᱚᱴᱚᱱᱟ ᱠᱟᱱᱟ, ᱚᱠᱟᱨᱮ ᱟᱧᱡᱟᱢ ᱠᱚ ᱮᱢ ᱟᱠᱟᱫ ᱟᱵᱚ ᱥᱟᱱᱛᱟᱞ ᱥᱚᱢᱟᱡᱽ ᱨᱮᱱ ᱦᱚᱲ, ᱡᱮ ᱛᱤᱱᱟᱹᱜ ᱱᱤᱪᱮ ᱠᱚ ᱜᱤᱨᱟᱹᱣ ᱪᱩᱠᱟᱹᱣ ᱠᱟᱱᱟ ᱥᱮ ᱛᱤᱱᱟᱹᱜ ᱪᱮᱛᱟᱱ ᱠᱚ ᱨᱟᱠᱟᱵ ᱟᱠᱟᱱᱟ, ᱥᱮ ᱩᱱᱠᱩ ᱟᱵᱚ ᱥᱟᱱᱛᱟᱞ ᱜᱮᱠᱚ ᱛᱩᱧ ᱟᱠᱟᱫᱮᱭᱟ ᱥᱮ ᱮᱴᱟᱜ ᱪᱷᱟᱹᱛᱤᱠ ᱡᱟᱹᱛ ᱠᱚ ᱛᱩᱧ ᱟᱠᱟᱫᱮᱭᱟ, ᱱᱚᱣᱟ ᱡᱚᱛᱚ ᱠᱷᱩᱞᱤᱧ ᱞᱟᱹᱭ ᱟᱵᱚᱱᱟ᱾ ᱦᱮᱸ ᱜᱟᱛᱮ ᱠᱚ, ᱟᱨ ᱚᱠᱟ ᱡᱟᱭᱜᱟ ᱨᱮᱱᱟᱜ ᱠᱟᱱᱟ ᱚᱱᱟ ᱦᱚᱸᱵᱚᱱ ᱵᱟᱲᱟᱭ ᱫᱟᱲᱮᱭᱟᱜᱼᱟ᱾ ᱴᱷᱤᱠ ᱜᱮᱭᱟ, ᱛᱚ ᱱᱚᱣᱟ ᱜᱮ ᱟᱹᱰᱤ ᱫᱩᱠ ᱥᱟᱞᱟᱜ ᱤᱧ ᱵᱟᱲᱟᱭ ᱦᱚᱪᱚ ᱯᱮ ᱜᱟᱛᱮ ᱠᱚ, ᱡᱮ ᱡᱟᱦᱟᱸᱭ ᱯᱩᱞᱤᱥ ᱠᱟᱹᱢᱤ ᱵᱚᱱ ᱧᱮᱞ ᱠᱮᱫᱮᱭᱟ, ᱱᱟᱦᱟᱜ ᱠᱩᱲᱤ ᱜᱤᱫᱽᱨᱟᱹ ᱠᱟᱱᱟᱭ, ᱱᱟᱦᱟᱜ ᱟᱵᱚ ᱮᱴᱟᱜ ᱟᱵᱚ ᱡᱟᱹᱛ ᱫᱚ ᱵᱟᱝ ᱠᱟᱱᱟᱭ, ᱱᱟᱦᱟᱜ ᱮᱴᱟᱜ ᱡᱟᱹᱛ ᱠᱟᱱᱟᱭ᱾ ᱛᱚ ᱚᱱᱟ ᱠᱚ ᱡᱚᱛᱚᱧ ᱞᱟᱹᱭ ᱟᱵᱚᱱᱟ ᱪᱮᱫ ᱠᱟᱱᱟ ᱢᱟᱢᱞᱟ ᱱᱚᱣᱟ ᱨᱮᱱᱟᱜ, ᱡᱮ ᱥᱟᱹᱨᱤ ᱠᱚ ᱛᱩᱧ ᱟᱠᱟᱫᱮᱭᱟ ᱥᱮ ᱱᱟᱥᱮ ᱠᱚ ᱛᱩᱧ ᱟᱠᱟᱫᱮᱭᱟ, ᱟᱵᱚ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ᱾ ᱴᱷᱤᱠ ᱜᱮᱭᱟ, ᱛᱚ ᱵᱟᱱᱟᱣᱟ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱟᱣᱟ ᱜᱟᱛᱮ ᱯᱮ ᱛᱟᱦᱮᱱ ᱛᱟᱵᱚᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱜᱟᱛᱮ ᱠᱚ, ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱤᱧ ᱵᱟᱲᱟᱭ ᱜᱮᱭᱟ ᱟᱯᱮ ᱱᱚᱣᱟ ᱛᱷᱟᱢᱵᱱᱮᱞ ᱧᱮᱞ ᱛᱮᱯᱮ ᱠᱞᱤᱠ ᱟᱠᱟᱫᱼᱟ, ᱦᱮᱸ ᱥᱮ ᱵᱟᱝ? ᱛᱚ ᱱᱚᱣᱟ ᱛᱷᱟᱢᱵᱱᱮᱞ ᱧᱮᱞ ᱛᱮᱯᱮ ᱠᱞᱤᱠ ᱟᱠᱟᱫᱼᱟ᱾ ᱛᱚ ᱭᱟᱨ ᱜᱟᱛᱮ ᱠᱚ, ᱚᱱᱟᱜᱤᱧ ᱵᱟᱲᱟᱭ ᱦᱚᱪᱚᱭᱮᱫ ᱯᱮᱭᱟ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱯᱟᱹᱦᱤᱞ ᱨᱮᱫᱚ ᱱᱚᱣᱟ ᱵᱚᱱ ᱵᱟᱲᱟᱭ ᱠᱟᱜ ᱞᱮᱜᱮ ᱡᱮ ᱵᱚᱞᱮ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱜᱟᱛᱮ ᱠᱚ, ᱱᱟᱦᱟᱜ ᱵᱤᱦᱟᱨ ᱯᱚᱱᱚᱛ ᱨᱮᱱᱟᱜ ᱯᱩᱨᱱᱤᱭᱟ ᱰᱤᱥᱴᱨᱤᱠᱴ ᱨᱮ᱾ ᱦᱮᱸ ᱜᱟᱛᱮ ᱠᱚ, ᱵᱟᱝᱢᱟ ᱱᱚᱝᱠᱟ ᱜᱮ ᱵᱟᱲᱟᱭᱚᱜ ᱠᱟᱱᱟ, ᱡᱟᱦᱟᱸᱭ ᱯᱩᱞᱤᱥ ᱠᱚᱨᱢᱤ ᱱᱟᱦᱟᱜ ᱱᱚᱰᱮ ᱵᱚᱱ ᱧᱮᱞ ᱧᱟᱢᱮ ᱠᱟᱱᱟ, ᱯᱮᱯᱟᱨ ᱠᱟᱴᱤᱝ ᱢᱟᱫᱽᱫᱷᱚᱢ ᱛᱮ ᱱᱟᱦᱟᱜ ᱱᱚᱣᱟ ᱫᱚᱧ ᱧᱟᱢ ᱟᱠᱟᱫᱼᱟ᱾ ᱛᱚ ᱡᱟᱭᱦᱳᱠ, ᱱᱚᱰᱮ ᱡᱟᱦᱟᱸᱭ ᱯᱷᱳᱴᱳ ᱵᱚᱱ ᱧᱮᱞ ᱧᱟᱢᱮᱫ ᱠᱟᱱ ᱛᱟᱭᱟ, ᱪᱤᱛᱟᱹᱨ ᱵᱚᱱ ᱧᱮᱞ ᱧᱟᱢᱮᱫ ᱠᱟᱱ ᱛᱟᱭᱟ ᱱᱟᱦᱟᱜ, ᱱᱩᱭ ᱫᱚ ᱢᱤᱫᱴᱮᱡ ᱯᱩᱞᱤᱥ ᱠᱩᱲᱤ ᱠᱟᱱᱟᱭ᱾ ᱱᱟᱦᱟᱜ ᱟᱵᱚ ᱥᱟᱱᱛᱟᱞ ᱟᱛᱳ ᱨᱮ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱟᱛᱳ ᱨᱮ ᱪᱷᱟᱯᱟ ᱢᱟᱨᱟᱣ ᱮ ᱪᱟᱞᱟᱣ ᱞᱮᱱᱟ, ᱩᱱᱤ ᱫᱚ ᱵᱟᱝ, ᱩᱱᱤ ᱥᱟᱶᱛᱮ ᱟᱨᱦᱚᱸ ᱟᱭᱢᱟ ᱜᱮᱠᱚ ᱪᱟᱞᱟᱣ ᱞᱮᱱᱟ᱾ ᱢᱮᱱᱠᱷᱟᱱ ᱜᱟᱛᱮ ᱠᱚ, ᱡᱚᱠᱷᱚᱱ ᱠᱷᱟᱡ ᱜᱮ ᱪᱷᱟᱯᱟ ᱢᱟᱨᱟᱣ ᱪᱟᱞᱟᱣ ᱞᱮᱱᱟ, ᱪᱷᱟᱯᱟ ᱢᱟᱨᱟᱣ ᱪᱟᱞᱟᱜ ᱛᱟᱭᱚᱢ ᱱᱟᱦᱟᱜ ᱚᱸᱰᱮ ᱢᱤᱫᱴᱮᱡ ᱡᱷᱟᱢᱞᱟ ᱫᱚᱱᱫᱚ ᱵᱟᱫᱷᱟᱣ ᱮᱱᱟ᱾ ᱮᱵᱟᱨ ᱵᱟᱫᱷᱟᱣ ᱛᱟᱭᱚᱢ ᱱᱟᱦᱟᱜ ᱩᱱᱠᱩ ᱟᱵᱚ ᱥᱟᱱᱛᱟᱞ ᱡᱟᱹᱛ ᱡᱟᱦᱟᱸᱭ ᱢᱮᱱᱟᱜ ᱠᱚᱣᱟ, ST ᱢᱚᱫᱽᱫᱷᱮ ᱨᱮᱜᱮ ᱠᱚ ᱯᱟᱲᱟᱜ ᱠᱟᱱᱟ᱾ ᱟᱵᱚ ᱥᱟᱱᱛᱟᱞ ᱥᱮ ᱢᱩᱱᱰᱟ ᱥᱮ ᱳᱨᱟᱣ, ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ, ᱛᱚᱵᱮ ᱱᱤᱭᱟᱹᱧ ᱢᱮᱱ ᱫᱟᱲᱮᱭᱟᱜ ᱠᱟᱱᱟ ᱡᱮ ᱱᱩᱠᱩ ᱫᱚ ST ᱢᱚᱫᱽᱫᱷᱮ ᱨᱮᱠᱚ ᱯᱟᱲᱟᱜᱼᱟ, ᱡᱟᱦᱟᱸᱭ ᱠᱚ ᱛᱩᱧ ᱟᱠᱟᱫᱮᱭᱟ᱾ ᱱᱟᱦᱟᱜ ᱟᱵᱚ ᱥᱟᱱᱛᱟᱲ ᱜᱤᱧ ᱢᱮᱱᱫᱟ, ᱢᱮᱛᱟ ᱠᱚ ᱠᱟᱱᱟ, ᱚᱱᱟ ᱫᱚ ᱵᱟᱝ ᱤᱧ ᱢᱮᱱᱫᱟ᱾ ᱱᱟᱦᱟᱜ ST ᱢᱚᱫᱽᱫᱷᱮ ᱨᱮᱠᱚ ᱯᱟᱲᱟᱜ ᱠᱟᱱᱟ, ᱠᱟᱨᱚᱱ ᱪᱮᱫᱟᱜ? ᱟᱜ ᱥᱟᱨ ᱫᱚ ᱚᱠᱚᱭᱟᱜ ᱛᱟᱦᱮᱱᱟ? ᱟᱜᱼᱥᱟᱨ ᱫᱚ ᱥᱟᱱᱛᱟᱲᱟᱜ ᱛᱟᱦᱮᱱᱟ ᱟᱨ ST, Munda, ᱳᱨᱟᱣ ᱱᱩᱠᱩ ᱠᱚᱣᱟᱜ ᱦᱚᱸ ᱛᱟᱦᱮᱱ ᱜᱮᱭᱟ᱾ ᱟᱵᱚ ᱵᱚᱱ ᱧᱮᱞ ᱠᱟᱜ ᱜᱮᱭᱟ ᱡᱮ ᱵᱮᱥᱤᱨ ᱵᱷᱟᱜᱽ ᱫᱚ ᱥᱟᱱᱛᱟᱲᱟᱜ ᱜᱮ ᱛᱟᱦᱮᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚ ᱯᱮᱭᱟ, ᱡᱚᱠᱷᱚᱱ ᱪᱷᱟᱯᱟ ᱢᱟᱨᱟᱣ ᱪᱟᱞᱟᱣ ᱞᱮᱱᱟ ᱟᱨ ᱩᱱᱤ ᱨᱮᱱ ᱴᱤᱢ ᱡᱟᱦᱟᱸ ᱠᱚ ᱛᱟᱦᱮᱸ ᱠᱟᱱᱟ, ᱴᱤᱢ ᱱᱤᱭᱮᱛᱮ ᱪᱷᱟᱯᱟ ᱢᱟᱨᱟᱣ ᱠᱚ ᱪᱟᱞᱟᱣ ᱞᱮᱱᱟ᱾ ᱮᱵᱟᱨ ᱪᱟᱞᱟᱣ ᱛᱟᱭᱚᱢ ᱱᱟᱦᱟᱜ ᱪᱮᱫ ᱪᱮᱠᱟᱭᱮᱱᱟ, ᱡᱮ ᱵᱚᱞᱮ ᱚᱱᱟ ᱡᱟᱦᱟᱸ ᱟᱛᱳ ᱠᱚ ᱪᱟᱞᱟᱣ ᱞᱮᱱᱟ, ᱟᱛᱳ ᱨᱮᱱᱟᱜ ᱧᱩᱛᱩᱢ ᱫᱚ ᱵᱟᱝ ᱤᱧ ᱞᱟᱹᱭᱫᱟ ᱱᱟᱦᱟᱜ᱾ ᱛᱚ ᱡᱟᱭᱦᱳᱠ, ᱤᱱᱟᱹ ᱛᱮᱜᱮ ᱵᱩᱡᱷᱟᱹᱣ ᱛᱟᱵᱚᱱ ᱯᱮ ᱡᱮ ᱯᱩᱨᱱᱤᱭᱟ ᱰᱤᱥᱴᱨᱤᱠᱴ ᱨᱮᱱᱟᱜ ᱠᱟᱱᱟ, ᱤᱱᱟᱹ ᱮᱨᱤᱭᱟ ᱨᱮᱱᱟᱜ ᱠᱟᱱ ᱜᱮᱭᱟ, ᱱᱚᱣᱟᱴᱟᱜ ᱡᱮᱞᱟ ᱨᱮᱱᱟᱜ ᱠᱟᱱ ᱜᱮᱭᱟ, ᱤᱱᱟᱹ ᱜᱮ ᱵᱩᱡᱷᱟᱹᱣ ᱛᱟᱵᱚᱱ ᱯᱮ, ᱴᱷᱤᱠ ᱜᱮᱭᱟ᱾ ᱩᱱᱟᱹᱜ ᱜᱟᱱ ᱞᱟᱹᱭ ᱫᱚ ᱡᱟᱹᱨᱩᱲ ᱫᱚ ᱵᱟᱝ ᱠᱟᱱᱟ, ᱠᱟᱨᱚᱱ ᱪᱮᱫᱟᱜ ᱥᱮ ᱟᱵᱚ ᱥᱟᱱᱛᱟᱞ ᱵᱚᱭᱦᱟ ᱱᱤᱱᱟᱹᱜ ᱜᱟᱱ ᱞᱟᱛᱟᱨ ᱠᱚ ᱜᱤᱨᱟᱹᱣ ᱪᱩᱠᱟᱹᱣ ᱠᱟᱱᱟ, ᱤᱱᱟᱹᱜ ᱜᱟᱱ ᱞᱟᱛᱟᱨ ᱠᱚ ᱜᱤᱨᱟᱹᱣ ᱪᱩᱠᱟᱹᱣ ᱠᱟᱱᱟ ᱡᱮ ᱵᱚᱞᱮ ᱚᱠᱟ ᱡᱟᱭᱜᱟ ᱨᱮ ᱟᱜᱼᱥᱟᱨ ᱛᱩᱧ ᱦᱩᱭᱩᱜᱼᱟ, ᱚᱠᱟ ᱡᱟᱭᱜᱟ ᱨᱮ ᱟᱜᱼᱥᱟᱨ ᱪᱟᱞᱟᱣ ᱦᱩᱭᱩᱜᱼᱟ, ᱚᱸᱰᱮ ᱫᱚ ᱵᱟᱝ ᱠᱚ ᱪᱟᱞᱟᱣᱮᱫ ᱠᱟᱱᱟ᱾ ᱱᱟᱦᱟᱜ ᱯᱩᱞᱤᱥ ᱯᱨᱚᱵᱷᱟᱜᱽ ᱴᱷᱮᱱ ᱠᱚ ᱪᱟᱞᱟᱣᱮᱫ ᱠᱟᱱᱟ, ᱯᱩᱞᱤᱥ ᱯᱨᱚᱥᱟᱥᱚᱱ ᱴᱷᱮᱱ ᱠᱚ ᱪᱟᱞᱟᱣᱮᱫ ᱠᱟᱱᱟ, ᱥᱚᱨᱠᱟᱨ ᱴᱷᱮᱱ ᱠᱚ ᱪᱟᱞᱟᱣᱮᱫ ᱠᱟᱱᱟ᱾ ᱛᱟᱦᱞᱮ ᱟᱵᱚ ᱵᱚᱱ ᱵᱩᱡᱷᱟᱹᱣ ᱫᱟᱲᱮᱭᱟᱜᱼᱟ, ᱟᱵᱚ ᱱᱚᱣᱟ ᱧᱮᱞ ᱠᱟᱛᱮ ᱥᱚᱨᱠᱟᱨ ᱪᱮᱫ ᱮ ᱢᱚᱱᱮ ᱵᱚᱱᱟ ᱵᱟᱲᱟᱭᱟᱯᱮ? ᱥᱚᱨᱠᱟᱨ ᱱᱤᱭᱟᱹ ᱜᱮ ᱢᱚᱱᱮ ᱵᱚᱱᱟ, ᱟᱵᱚ ᱫᱚ ᱟᱹᱰᱤ ᱢᱟᱨᱟᱝ ᱡᱟᱝᱞᱤ ᱪᱚᱫᱟ ᱦᱚᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱟᱵᱚ ᱫᱚ ᱵᱷᱟᱥᱟ ᱵᱟᱵᱚᱱ ᱵᱩᱡᱷᱟᱹᱣᱟ, ᱠᱟᱛᱷᱟ ᱵᱟᱵᱚᱱ ᱵᱩᱡᱷᱟᱹᱣᱟ, ᱟᱵᱚ ᱟᱭᱤᱱ ᱠᱟᱹᱱᱩᱱ ᱥᱤᱥᱴᱮᱢ ᱪᱮᱫ ᱦᱚᱸ ᱵᱟᱵᱚᱱ ᱢᱟᱱᱟᱣᱟ᱾ ᱮᱵᱟᱨ ᱱᱚᱣᱟ ᱜᱩᱱᱟᱹᱱ ᱠᱟᱛᱮ ᱟᱵᱚᱣᱟᱜ ᱡᱟᱦᱟᱸ ᱟᱜᱼᱥᱟᱨ ᱨᱮᱱᱟᱜ ᱫᱟᱲᱮ ᱢᱮᱱᱟᱜᱼᱟ, ᱚᱱᱟ ᱫᱟᱲᱮ ᱫᱚ ᱪᱟᱵᱟᱭ ᱛᱟᱵᱚᱱᱟ᱾ ᱦᱮᱸ ᱜᱟᱛᱮ ᱠᱚ, ᱟᱵᱚ ᱥᱟᱶᱛᱮ ᱫᱚ ᱱᱚᱝᱠᱟ ᱜᱮ ᱦᱩᱭᱩᱜ ᱞᱟᱹᱜᱤᱫ᱾ ᱠᱟᱨᱚᱱ ᱪᱮᱫᱟᱜ ᱱᱚᱝᱠᱟ ᱜᱮ ᱧᱮᱞ ᱧᱟᱢᱚᱜ ᱠᱟᱱᱟ ᱯᱚᱨᱤᱥᱛᱷᱤᱛᱤ? ᱠᱟᱨᱚᱱ ᱪᱮᱫᱟᱜ ᱟᱵᱚ ᱥᱚᱢᱟᱡᱽ ᱨᱮ ᱟᱜᱼᱥᱟᱨ ᱡᱟᱦᱟᱸ ᱠᱟᱱᱟ, ᱟᱜᱼᱥᱟᱨ ᱫᱩᱨᱩᱯᱭᱳᱜᱽ ᱫᱟᱠᱚ, ᱚᱠᱟᱴᱟᱜ ᱵᱮᱯᱷᱟᱞᱛᱩ ᱵᱷᱟᱵᱮ ᱚᱠᱟᱨᱮ ᱠᱟᱨᱵᱟᱨ ᱦᱩᱭᱩᱜᱼᱟ, ᱵᱟᱝ ᱠᱟᱨᱵᱟᱨ ᱦᱩᱭᱩᱜᱼᱟ, ᱚᱸᱰᱮ ᱠᱚ ᱠᱟᱨᱵᱟᱨᱮᱫ ᱠᱟᱱᱟ, ᱟᱨ ᱚᱠᱟ ᱡᱟᱭᱜᱟ ᱨᱮ ᱠᱟᱨᱵᱟᱨ ᱦᱩᱭᱩᱜᱼᱟ, ᱚᱱᱟ ᱡᱟᱭᱜᱟ ᱨᱮᱫᱚ ᱵᱟᱝ ᱠᱚ ᱠᱟᱨᱵᱟᱨᱮᱫ ᱠᱟᱱᱟ᱾ ᱟᱯᱮ ᱢᱚᱡᱽ ᱛᱮᱜᱮ ᱯᱮ ᱧᱮᱞ ᱮᱫᱟ᱾ ᱠᱟᱨᱚᱱ ᱤᱧ ᱥᱮᱫ ᱠᱷᱚᱱ ᱫᱚ ᱚᱯᱤᱱᱤᱭᱚᱱ ᱫᱚ ᱱᱚᱣᱟ ᱜᱮ, ᱱᱚᱣᱟ ᱪᱮᱛᱟᱱ ᱛᱮᱫᱚᱧ ᱢᱮᱱᱮᱫ ᱠᱟᱱᱟ ᱡᱮ ᱱᱚᱝᱠᱟᱱᱟᱜ ᱡᱮ ᱜᱷᱚᱴᱚᱱᱟ ᱨᱮᱫᱚ ᱡᱮ ᱥᱚᱨᱠᱟᱨ ᱨᱮᱱ ᱦᱚᱲ ᱡᱩᱫᱤ ᱪᱷᱟᱯᱟ ᱢᱟᱨᱟᱣ ᱦᱮᱡ ᱞᱮᱱᱠᱷᱟᱱ, ᱚᱱᱟ ᱡᱟᱭᱜᱟ ᱨᱮ ᱟᱜᱼᱥᱟᱨ ᱪᱟᱞᱟᱣ ᱨᱮᱱᱟᱜ ᱪᱮᱫ ᱫᱚᱨᱠᱟᱨ? ᱪᱮᱫ ᱫᱚᱨᱠᱟᱨ? ᱛᱟᱦᱞᱮ ᱟᱵᱚᱣᱟᱜ ᱱᱚᱰᱮ ᱛᱤᱱᱟᱹᱜ ᱫᱟᱲᱮ ᱠᱚᱢᱟᱜ ᱠᱟᱱᱟ, ᱛᱤᱱᱟᱹᱜ ᱯᱟᱣᱟᱨ ᱠᱚᱢᱟᱜ ᱠᱟᱱᱟ᱾ ᱛᱮᱦᱮᱧ ᱟᱵᱚ ᱵᱚᱱ ᱵᱟᱲᱟᱭ ᱜᱮᱭᱟ, ᱫᱨᱚᱯᱚᱫᱤ ᱢᱩᱨᱢᱩ ᱟᱵᱚᱨᱮᱱ ᱚᱠᱟᱨᱮ ᱪᱮᱛᱟᱱ ᱨᱮ ᱫᱩᱲᱩᱵ ᱠᱟᱱᱟ, ᱨᱟᱥᱴᱨᱚ ᱢᱚᱱᱛᱨᱤ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱪᱮᱫ ᱢᱚᱱᱛᱨᱤ ᱯᱮ ᱵᱟᱲᱟᱭ ᱜᱮᱭᱟ ᱯᱮ, ᱟᱵᱚᱨᱮᱱ ᱫᱨᱚᱯᱚᱫᱤ ᱢᱩᱨᱢᱩ ᱨᱟᱥᱴᱨᱚ ᱢᱚᱱᱛᱨᱤ ᱢᱮᱱᱟᱭ ᱪᱮᱛᱟᱱ ᱞᱮᱵᱮᱞ ᱨᱮ, ᱦᱮᱸ ᱥᱮ ᱵᱟᱝ? ᱛᱚ ᱜᱟᱛᱮ ᱠᱚ, ᱩᱱᱠᱩ ᱠᱚ ᱵᱟᱲᱟᱭᱟ ᱥᱟᱱᱛᱟᱞ ᱟᱹᱫᱤᱵᱟᱹᱥᱤ ᱫᱚ ᱟᱹᱰᱤ ᱢᱚᱡᱽ ᱜᱮᱭᱟ ᱠᱚ ᱟᱨ ᱟᱹᱰᱤ ᱢᱚᱡᱽ ᱵᱮᱵᱚᱦᱟᱨ ᱠᱟᱱ ᱛᱟᱠᱚᱣᱟ, ᱟᱨ ᱡᱟᱦᱟᱸ ᱪᱮᱛᱟᱱ ᱨᱮ ᱵᱟᱠᱚ ᱟᱠᱨᱚᱢᱚᱱᱟ᱾ ᱢᱮᱱᱠᱷᱟᱱ ᱜᱟᱛᱮ ᱠᱚ, ᱟᱵᱚ ᱪᱮᱫ ᱵᱚᱱ ᱪᱤᱠᱟᱹᱭᱮᱫᱟ? ᱟᱵᱚ ᱚᱠᱟ ᱡᱟᱭᱜᱟ ᱨᱮ ᱟᱜᱼᱥᱟᱨ ᱪᱟᱞᱟᱣ ᱦᱩᱭᱩᱜᱼᱟ, ᱚᱱᱟ ᱡᱟᱭᱜᱟ ᱨᱮᱫᱚ ᱟᱵᱚ ᱫᱚ ᱵᱟᱝᱵᱚᱱ ᱪᱟᱞᱟᱣᱮᱫ ᱠᱟᱱᱟ, ᱢᱮᱱᱠᱷᱟᱱ ᱮᱴᱟᱜ ᱮᱴᱟᱜ ᱡᱟᱭᱜᱟ ᱨᱮᱵᱚᱱ ᱪᱟᱞᱟᱣᱮᱫ ᱠᱟᱱᱟ᱾ ᱧᱮᱞ ᱯᱮ, ᱤᱧ ᱱᱚᱣᱟ ᱜᱮ ᱪᱮᱛᱚᱱᱟᱧ ᱮᱢ ᱠᱟᱜ ᱠᱟᱱᱟ, ᱥᱮᱧ ᱵᱟᱲᱟᱭ ᱦᱚᱪᱚ ᱠᱟᱯᱮ ᱠᱟᱱᱟ ᱡᱮ ᱱᱚᱝᱠᱟ ᱜᱮ ᱡᱩᱫᱤ ᱟᱵᱚ ᱥᱚᱢᱟᱡᱽ ᱨᱮ ᱡᱮ ᱵᱚᱞᱮ ᱱᱚᱣᱟ ᱟᱜᱼᱥᱟᱨ ᱡᱤᱱᱤᱥ ᱡᱩᱫᱤ ᱫᱩᱨᱩᱯᱚᱭᱳᱜᱽ ᱠᱮᱫᱟ ᱵᱚᱱ, ᱥᱮ ᱢᱟᱱᱢᱟᱨᱡᱤ ᱞᱮᱠᱟ ᱡᱟᱦᱟᱱᱟᱜ ᱵᱚᱱ ᱪᱮᱠᱟᱭᱟ, ᱟᱵᱚᱣᱟᱜ ᱱᱚᱣᱟ ᱟᱜᱼᱥᱟᱨ ᱨᱮ ᱵᱮᱱᱰ ᱠᱚ ᱞᱟᱜᱟᱣᱟ᱾ ᱦᱮᱸ ᱜᱟᱛᱮ ᱠᱚ, ᱵᱮᱱᱰ ᱠᱚ ᱞᱟᱜᱟᱣᱟ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱠᱟᱨᱚᱱ ᱪᱮᱫᱟᱜ ᱱᱚᱝᱠᱟ ᱡᱩᱫᱤ ᱜᱷᱚᱴᱚᱱᱟ ᱜᱷᱚᱴᱟᱣ ᱤᱫᱤ ᱞᱮᱱᱠᱷᱟᱡ ᱛᱚ ᱵᱮᱱᱰ ᱠᱚ ᱞᱟᱜᱟᱣᱟ᱾ ᱚᱠᱟ ᱡᱟᱭᱜᱟ ᱨᱮ ᱠᱟᱹᱢᱤ ᱫᱚᱨᱠᱟᱨ, ᱚᱠᱟ ᱡᱟᱭᱜᱟ ᱨᱮ ᱟᱜᱼᱥᱟᱨ ᱱᱤᱭᱮᱛᱮ ᱫᱚᱨᱠᱟᱨᱚᱜᱼᱟ, ᱚᱠᱟ ᱡᱟᱭᱜᱟ ᱨᱮ ᱟᱜᱼᱥᱟᱨ ᱱᱤᱭᱮᱛᱮ ᱪᱟᱞᱟᱜ ᱦᱩᱭᱩᱜᱼᱟ, ᱚᱠᱟ ᱡᱟᱭᱜᱟ ᱨᱮ ᱞᱟᱹᱲᱦᱟᱹᱭ ᱦᱩᱭᱩᱜᱼᱟ, ᱚᱱᱟ ᱡᱟᱭᱜᱟ ᱨᱮᱫᱚ ᱱᱟᱦᱟᱜ ᱵᱟᱝᱵᱚᱱ ᱪᱟᱞᱟᱜ ᱠᱟᱱᱟ ᱟᱨ ᱵᱟᱝᱵᱚᱱ ᱞᱟᱹᱲᱦᱟᱹᱭᱚᱜ ᱠᱟᱱᱟ᱾ ᱢᱮᱱᱠᱷᱟᱱ ᱢᱤᱫᱴᱮᱡ ᱯᱩᱞᱤᱥ ᱠᱩᱲᱤ ᱜᱤᱫᱽᱨᱟᱹ ᱪᱮᱛᱟᱱ ᱨᱮ ᱟᱵᱚ ᱟᱜᱼᱥᱟᱨ ᱵᱚᱱ ᱪᱟᱞᱟᱣ ᱠᱮᱫᱟ᱾ ᱱᱚᱣᱟ ᱠᱤ ᱵᱷᱟᱞᱤ ᱦᱩᱭᱱᱟ? ᱱᱚᱣᱟ ᱠᱤ ᱵᱷᱟᱞᱤ ᱦᱩᱭᱱᱟ? ᱤᱧ ᱞᱟᱹᱭᱟᱹᱧ ᱯᱮ᱾ ᱠᱟᱨᱚᱱ ᱫᱤᱥᱚᱢ ᱦᱚᱲ ᱴᱷᱮᱱ ᱠᱩᱠᱞᱤᱧ ᱫᱚᱦᱚᱭ ᱠᱟᱱᱟ, ᱟᱵᱚ ᱱᱚᱣᱟ ᱠᱤ ᱵᱷᱟᱞᱤ ᱵᱚᱱ ᱠᱟᱹᱢᱤᱭᱮᱫ ᱠᱟᱱᱟ? ᱤᱧ ᱢᱟ ᱡᱟᱧ ᱵᱩᱡᱷᱟᱹᱣᱮᱫ ᱠᱟᱱᱟ, ᱢᱚᱴᱮ ᱦᱚᱸ ᱛᱷᱚᱲᱟ ᱜᱮ ᱵᱷᱟᱞᱤ ᱦᱚᱸ ᱵᱟᱝ ᱦᱩᱭᱩᱜ ᱠᱟᱱᱟ᱾ ᱠᱟᱨᱚᱱ ᱪᱮᱫᱟᱜ ᱥᱮ ᱢᱤᱫᱴᱮᱡ ᱠᱩᱲᱤ ᱜᱤᱫᱽᱨᱟᱹ, ᱵᱩᱡᱷᱟᱹᱜ ᱠᱟᱱ ᱜᱮᱭᱟ ᱯᱮ, ᱠᱩᱲᱤ ᱜᱤᱫᱽᱨᱟᱹ ᱫᱚ ᱢᱟᱱᱮ ᱢᱤᱫᱴᱮᱡ, ᱵᱩᱡᱷᱟᱹᱜ ᱠᱟᱱ ᱜᱮᱭᱟ ᱯᱮ, ᱦᱮᱨᱮᱞ ᱡᱟᱹᱛ ᱦᱚᱭ ᱡᱩᱫᱤ ᱠᱩᱲᱤ ᱜᱤᱫᱽᱨᱟᱹ ᱨᱮ ᱟᱜᱼᱥᱟᱨ ᱠᱚ ᱛᱩᱧᱟ, ᱟᱨ ᱥᱟᱶᱛᱮ ᱩᱱᱤ ᱡᱟᱦᱟᱸᱭ ᱠᱩᱲᱤ ᱜᱤᱫᱽᱨᱟᱹ ᱯᱩᱞᱤᱥ ᱠᱚᱨᱢᱤ ᱠᱟᱱᱟᱭ, ᱥᱚᱨᱠᱟᱨ ᱨᱮᱱ ᱦᱚᱲ ᱠᱟᱱᱟᱭ, ᱛᱟᱦᱚᱞᱮ ᱫᱚ ᱚᱠᱟ ᱥᱮᱫ ᱠᱷᱚᱡ ᱵᱷᱟᱞᱤ ᱦᱩᱭᱩᱜᱼᱟ, ᱚᱠᱟ ᱮᱝᱜᱮᱞ ᱠᱷᱚᱡ ᱵᱷᱟᱞᱤ ᱦᱩᱭᱩᱜᱼᱟ? ᱱᱚᱣᱟ ᱡᱟᱦᱟᱸ ᱟᱜᱼᱥᱟᱨ ᱧᱩᱛᱩᱢᱟᱱ ᱡᱟᱦᱟᱸ ᱟᱵᱚᱣᱟᱜ ᱚᱥᱛᱨᱚ ᱢᱮᱱᱟᱜᱼᱟ, ᱱᱚᱣᱟ ᱫᱚ ᱵᱮᱱᱰᱚᱜ ᱥᱮᱫ ᱪᱟᱞᱟᱜ ᱠᱟᱱᱟ, ᱵᱮᱱᱰ ᱛᱟᱵᱚᱱᱟ ᱠᱚ, ᱥᱚᱨᱠᱟᱨᱮ ᱵᱮᱱᱰ ᱛᱟᱵᱚᱱᱟ᱾ ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱡᱮᱢᱚᱱ ᱜᱟᱛᱮ ᱠᱚ ᱢᱩᱪᱟᱹᱫ ᱨᱮ ᱡᱚᱦᱟᱨ᱾